ᱦᱟᱸᱰᱮ ᱡᱩᱨᱩᱜ ᱢᱮ, ᱡᱩᱨᱩᱜ ᱢᱮ, ᱡᱩᱨᱩᱜ ᱢᱮ᱾ ᱦᱳᱭᱟ᱾ ᱫᱮ, ᱟᱲᱟᱭ ᱯᱮ, ᱟᱲᱟᱭ ᱯᱮ᱾ ᱳᱭ ᱵᱟᱵᱟ ᱨᱮ᱾ ᱮᱠᱫᱚᱢ ᱥᱩᱨ ᱨᱮ᱾ ᱛᱤᱱᱟᱹᱜ ᱫᱟᱢ ᱫᱚᱱ ᱠᱮᱫᱟ? ᱛᱤᱱᱟᱹᱜ ᱜᱟᱱ ᱯᱤᱴᱷᱟᱹᱢ ᱡᱚᱢᱟ? ᱤᱭᱟᱹ? ᱢᱚᱬᱮ ᱜᱟᱱᱰᱟ᱾ ᱛᱤᱱᱟᱹᱜ ᱫᱟᱢ ᱫᱚᱱ ᱠᱮᱫᱟ? ᱯᱩᱱ ᱫᱷᱟᱣ, ᱵᱮᱥᱤ ᱵᱟᱝ᱾ ᱟᱢ ᱛᱤᱱᱟᱹᱜ ᱫᱷᱟᱣ ᱫᱚᱱ ᱠᱮᱫᱟ? ᱤᱧ ᱯᱩᱱ ᱫᱷᱟᱣ᱾ ᱯᱩᱱ ᱫᱷᱟᱣ᱾ ᱛᱤᱱᱟᱹᱜ ᱜᱟᱱ ᱯᱤᱴᱷᱟᱹᱢ ᱡᱚᱢᱟ? ᱫᱚᱢᱮ ᱜᱟᱱ᱾ ᱫᱚᱢᱮ ᱜᱟᱱ᱾ ᱟᱢ? ᱵᱟᱨ ᱫᱷᱟᱣ᱾ ᱵᱟᱨ ᱫᱷᱟᱣ? ᱵᱟᱨ ᱫᱷᱟᱣ ᱫᱚ ᱛᱤᱱᱟᱹᱜ ᱯᱤᱴᱷᱟᱹᱢ ᱡᱚᱢᱟ ᱛᱟᱦᱞᱮ? ᱵᱟᱨᱭᱟ ᱯᱤᱴᱷᱟᱹᱢ ᱡᱚᱢᱟ, ᱵᱟᱨᱭᱟ? ᱱᱚᱣᱟ ᱫᱷᱟᱣ ᱫᱚᱱ ᱠᱟᱫᱟᱭ᱾ ᱵᱟᱝ, ᱱᱚᱣᱟ ᱫᱷᱟᱣ ᱫᱚ ᱢᱟᱭᱱᱟᱭ ᱫᱚᱱ ᱠᱟᱫᱟ᱾ ᱟᱨ ᱵᱩᱞᱩ, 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 ᱵᱩᱞᱩ᱾ ᱟᱨ ᱡᱟᱦᱟᱱᱟᱜ 10 ᱫᱷᱟᱣ ᱪᱮᱛᱟᱱ ᱨᱮ ᱫᱚᱱ ᱠᱟᱫᱟ ᱵᱟᱝ? ᱴᱚᱝᱠᱟ ᱦᱩᱭᱩᱜ ᱠᱟᱱᱟ ᱦᱟᱭᱮᱥᱴ ᱛᱤᱦᱤᱧ ᱨᱮᱱ ᱫᱚᱱ ᱯᱟᱹᱴᱤ 10 ᱫᱷᱟᱣ ᱠᱷᱚᱱ ᱪᱮᱛᱟᱱ᱾ ᱟᱨ ᱱᱚᱛᱮ ᱚᱠᱟ ᱥᱮᱫ ᱱᱮ ᱢᱟᱭᱱᱚᱢ ᱢᱟᱱᱰᱤ ᱡᱮᱞᱮ ᱟᱯᱮ ᱢᱚᱫᱽᱫᱷᱮ ᱫᱚ ᱡᱚᱛᱚ ᱠᱷᱚᱱ ᱰᱷᱮᱨ ᱮ ᱫᱚᱱ ᱟᱠᱟᱫᱼᱟ᱾